ᱛᱮᱦᱮᱧ ᱟᱵᱚ ᱵᱚ ᱯᱟᱲᱦᱟᱣᱟ ᱨᱚᱱᱚᱲ, ᱨᱚᱱᱚᱲ ᱨᱮ ᱯᱟᱹᱨᱤᱥ ᱟᱹᱨᱩ ᱠᱟᱛᱷᱟ᱾ ᱚᱱᱟ ᱨᱮ ᱡᱟᱦᱟᱸᱭ ᱠᱚ ᱦᱚᱞᱟ ᱵᱟᱵᱚᱱ ᱯᱟᱲᱦᱟᱣ ᱪᱟᱵᱟ ᱞᱮᱫᱼᱟ, ᱚᱱᱟ ᱛᱮᱦᱮᱧ ᱵᱚᱱ ᱯᱟᱲᱦᱟᱣᱟ᱾ ᱵᱟᱹᱨᱭᱟᱹᱲ ᱥᱟᱱᱛᱟᱲᱤ ᱮᱡᱩᱠᱮᱥᱚᱱ ᱨᱮ ᱥᱟᱱᱟᱢ ᱠᱚ ᱥᱟᱹᱜᱩᱱ ᱥᱮᱛᱟᱜ᱾ ᱛᱮᱦᱮᱧ ᱤᱧᱤᱧ ᱞᱟᱹᱭ ᱟᱯᱮ ᱠᱟᱱᱟ ᱯᱟᱹᱨᱤᱥ ᱟᱹᱨᱩ ᱠᱟᱛᱷᱟ ᱨᱮ ᱜᱩᱱᱩᱱ ᱠᱷᱚᱱ ᱠᱟᱱᱣᱟ, ᱠᱟᱱᱣᱟ ᱠᱷᱚᱱ ᱜᱩᱱᱩᱱ ᱟᱨ ᱧᱩᱱᱩᱢ ᱠᱷᱚᱱ ᱜᱩᱱᱩᱱ ᱮᱢᱟᱱ᱾ ᱢᱟ ᱛᱚᱵᱮ ᱛᱮᱦᱮᱧᱟᱜ ᱵᱷᱤᱰᱤᱭᱳ ᱵᱚ ᱮᱦᱚᱵᱟ᱾ ᱟᱨ ᱢᱤᱫᱴᱟᱝ ᱠᱟᱛᱷᱟ, ᱡᱟᱦᱟᱸᱭ ᱠᱚ ᱤᱧᱟᱹᱜ ᱪᱮᱱᱮᱞ ᱯᱮ ᱧᱮᱞᱮᱫ ᱛᱟᱵᱚᱱᱟ ᱟᱨ ᱵᱟᱝ ᱯᱮ ᱱᱟᱣᱟ ᱜᱮᱭᱟ, ᱛᱚᱵᱮ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱥᱟᱵᱥᱠᱨᱟᱭᱤᱵ ᱟᱨ ᱠᱚᱢᱮᱱᱴ ᱛᱟᱵᱚᱱ ᱯᱮ ᱟᱨ ᱥᱟᱶᱛᱮ ᱵᱮᱞ ᱜᱷᱟᱱᱴᱤ ᱦᱚᱸ ᱚᱛᱟᱭ ᱛᱟᱵᱚᱱ ᱯᱮ᱾ ᱪᱮᱫᱟᱜ ᱥᱮ ᱤᱱᱟᱹᱠᱷᱟᱱ ᱱᱚᱝᱠᱟᱱ ᱞᱟᱹᱠᱛᱤᱭᱟᱱᱟᱜ ᱵᱷᱤᱰᱤᱭᱳ ᱡᱟᱦᱟᱸᱭ ᱠᱚ ᱟᱯᱮ ᱯᱮ ᱚᱞᱚᱜ ᱠᱟᱱ ᱛᱟᱵᱚᱱᱟ, ᱱᱚᱣᱟ ᱯᱮ ᱧᱮᱞ ᱞᱮᱠᱷᱟᱱ ᱟᱹᱰᱤ ᱟᱨᱟᱢ ᱛᱮ ᱵᱤᱱᱤᱰ ᱠᱚᱨᱮ ᱯᱮ ᱯᱟᱥ ᱫᱟᱲᱮᱭᱟᱜᱼᱟ᱾ ᱢᱟ ᱛᱚᱵᱮ ᱮᱱᱠᱷᱟᱱ ᱟᱵᱚ ᱵᱚᱱ ᱮᱛᱚᱦᱚᱵ ᱞᱮᱜᱮ᱾ ᱛᱚᱵᱮ ᱱᱤᱛ ᱟᱵᱚ ᱵᱚᱱ ᱯᱟᱲᱦᱟᱣᱟ ᱜᱩᱱᱩᱱ ᱠᱷᱚᱱ ᱠᱟᱱᱣᱟ᱾ ᱜᱩᱱᱩᱱ ᱠᱷᱚᱱ ᱠᱟᱱᱣᱟ, ᱱᱚᱰᱮ ᱢᱤᱫᱴᱟᱝ ᱟᱵᱚ ᱟᱹᱭᱟᱹᱛ ᱵᱚᱱ ᱢᱮᱱᱟ, ᱫᱟᱨᱮ ᱨᱚᱦᱚᱲᱚᱜ ᱠᱟᱱᱟ᱾ ᱟᱵᱚ ᱱᱚᱰᱮ ᱢᱤᱫᱴᱤᱡ ᱟᱹᱭᱟᱹᱛ ᱵᱚᱱ ᱧᱮᱞᱟ, ᱫᱟᱨᱮ ᱨᱚᱦᱚᱲᱚᱜ ᱠᱟᱱᱟ᱾ ᱱᱚᱰᱮ ᱫᱟᱨᱮ ᱨᱚᱦᱚᱲᱚᱜ ᱠᱟᱱᱟ, ᱱᱚᱰᱮ ᱟᱵᱚ ᱢᱟᱱᱟᱝ ᱜᱩᱱᱩᱱ ᱠᱷᱚᱱ ᱠᱟᱱᱣᱟ᱾ ᱜᱩᱱᱩᱱ ᱟᱵᱚ ᱢᱤᱫᱴᱤᱡ ᱱᱚᱰᱮ ᱵᱚᱱ ᱧᱮᱞᱟ ᱨᱚᱦᱚᱲ᱾ ᱫᱟᱨᱮ ᱨᱚᱦᱚᱲᱚᱜ ᱠᱟᱱᱟ, ᱱᱚᱣᱟ ᱨᱮ ᱨᱚᱦᱚᱲ ᱨᱮᱫᱚ, ᱨᱚᱦᱚᱲ ᱫᱚ ᱜᱩᱱᱩᱱ ᱯᱟᱹᱨᱤᱥ ᱠᱟᱱᱟ ᱨᱮᱭᱟᱜ ᱠᱟᱱ ᱨᱮᱦᱚᱸ, ᱚᱱᱟ ᱨᱚᱦᱚᱲ, ᱟᱵᱚ ᱨᱚᱦᱚᱲ ᱡᱟᱦᱟᱸ ᱵᱚᱱ ᱞᱟᱹᱭᱮᱜᱼᱟ, ᱱᱚᱣᱟ ᱜᱩᱱᱩᱱ ᱯᱟᱹᱨᱤᱥ ᱠᱟᱱᱟ, ᱠᱤᱱᱛᱩ ᱢᱟᱱᱮ ᱱᱚᱰᱮ ᱫᱚ ᱟᱵᱚ ᱠᱟᱱᱣᱟ ᱞᱮᱠᱟᱭ ᱠᱟᱹᱢᱤ ᱠᱟᱱᱟ᱾ ᱛᱟᱦᱞᱮ ᱱᱚᱰᱮ ᱧᱮᱞ ᱠᱮᱜᱼᱟ ᱵᱚ ᱜᱩᱱᱩᱱ ᱯᱟᱹᱨᱤᱥ ᱨᱮᱭᱟᱜ ᱪᱮᱫ ᱞᱮᱠᱟ ᱠᱟᱱᱣᱟ ᱨᱮ ᱞᱮᱠᱟᱛᱮ ᱟᱵᱚ ᱟᱹᱭᱟᱹᱛ ᱨᱮ ᱜᱟᱵᱟᱱᱚᱜ ᱠᱟᱱᱟ᱾ ᱚᱱᱠᱟᱜᱮ ᱟᱵᱚ ᱟᱨᱦᱚᱸ ᱵᱚᱱ ᱧᱮᱞᱟ ᱠᱟᱱᱣᱟ ᱠᱷᱚᱱ ᱜᱩᱱᱩᱱ᱾ ᱠᱟᱱᱣᱟ ᱠᱷᱚᱱ ᱜᱩᱱᱩᱱ ᱫᱚ ᱟᱵᱚ ᱵᱚ ᱧᱮᱞᱟ, ᱥᱮᱱ ᱦᱚᱲ ᱫᱚᱠᱚ ᱥᱮᱱ ᱮᱱᱟ, ᱛᱟᱦᱮᱱ ᱦᱚᱲ ᱫᱚᱠᱚ ᱛᱟᱦᱮᱸᱭᱮᱱᱟ᱾ ᱥᱮᱱ ᱦᱚᱲ ᱫᱚᱠᱚ ᱥᱮᱱ ᱮᱱᱟ ᱟᱨ ᱛᱟᱦᱮᱸ ᱦᱚᱲ ᱫᱚᱠᱚ ᱛᱟᱦᱮᱸ ᱮᱱᱟ᱾ ᱱᱚᱰᱮ ᱵᱚᱱ ᱧᱮᱞᱟ, ᱱᱚᱰᱮ ᱥᱮᱱ ᱫᱚ ᱠᱟᱱᱣᱟ ᱯᱟᱹᱨᱤᱥ ᱟᱹᱲᱟᱹ ᱨᱮᱭᱟᱜ ᱠᱟᱱ ᱨᱮᱦᱚᱸ, ᱦᱚᱲ ᱨᱮᱭᱟᱜ ᱜᱩᱱ ᱮ ᱞᱟᱹᱭᱮᱫ ᱛᱮ ᱜᱩᱱᱩᱱ ᱯᱟᱹᱨᱤᱥ ᱞᱮᱠᱟᱭ ᱠᱟᱹᱢᱤ ᱠᱟᱱᱟ᱾ ᱟᱵᱚ ᱱᱚᱰᱮ ᱵᱚ ᱥᱮᱱ ᱠᱟᱛᱷᱟ ᱪᱮᱫ ᱵᱚᱱ ᱧᱮᱞᱟ? ᱱᱚᱰᱮ ᱟᱵᱚ ᱵᱚᱱ ᱧᱮᱞᱟ ᱡᱮ ᱥᱮᱱ ᱦᱚᱲ ᱫᱚᱠᱚ ᱥᱮᱱ ᱮᱱᱟ, ᱥᱮᱱ ᱦᱚᱲ ᱫᱚᱠᱚ ᱥᱮᱱ ᱮᱱᱟ, ᱛᱟᱦᱮᱸ ᱦᱚᱲ ᱫᱚᱠᱚ ᱛᱟᱦᱮᱸᱭᱮᱱᱟ᱾ ᱡᱮ ᱥᱮᱱ, ᱱᱚᱣᱟ ᱥᱮᱱ ᱫᱚ ᱱᱟᱦᱟᱜ ᱟᱵᱚ ᱪᱮᱫ ᱠᱟᱱᱟ? ᱥᱮᱱ ᱫᱚ ᱟᱵᱚ ᱠᱟᱱᱣᱟ ᱠᱟᱱᱟ᱾ ᱛᱚᱵᱮ ᱠᱟᱱᱣᱟ ᱫᱚ ᱚᱸᱰᱮ ᱫᱚ ᱱᱩᱭ ᱫᱚ ᱥᱮᱱ ᱦᱚᱲ ᱫᱚᱠᱚ ᱥᱮᱱ ᱮᱱᱟ ᱟᱨ ᱛᱟᱦᱮᱸ ᱦᱚᱲ ᱫᱚᱠᱚ ᱛᱟᱦᱮᱸᱭᱮᱱᱟ᱾ ᱢᱟᱱᱮ ᱥᱮᱱ ᱫᱚ ᱟᱵᱚ ᱡᱟᱦᱟᱸ ᱠᱟᱱᱣᱟ ᱠᱟᱱᱟ, ᱚᱱᱟ ᱱᱚᱰᱮ ᱫᱚ ᱜᱩᱱᱩᱱ ᱞᱮᱠᱟᱭ ᱠᱟᱹᱢᱤ ᱠᱟᱱᱟ᱾ ᱤᱱᱟᱹ ᱛᱟᱭᱚᱢ ᱧᱩᱱᱩᱢ ᱠᱷᱚᱱ ᱜᱩᱱᱩᱱ᱾ ᱧᱩᱱᱩᱢ ᱠᱷᱚᱱ ᱜᱩᱱᱩᱱ, ᱚᱸᱰᱮ ᱟᱵᱚ ᱟᱨ ᱢᱤᱫᱴᱟᱝ ᱟᱹᱭᱟᱹᱛ ᱵᱚᱱ ᱧᱮᱞᱟ ᱫᱟᱹᱭᱠᱟᱹ ᱞᱮᱠᱟᱛᱮ, ᱦᱟᱥᱟ ᱦᱚᱲᱢᱚ ᱦᱚᱭ ᱡᱤᱵᱚᱱ ᱵᱟᱭ ᱛᱟᱦᱮᱱᱟ᱾ ᱦᱟᱥᱟ ᱦᱚᱲᱢᱚ ᱦᱚᱭ ᱡᱤᱵᱚᱱ ᱵᱟᱭ ᱛᱟᱦᱮᱱᱟ᱾ ᱱᱚᱰᱮ ᱟᱵᱚ ᱢᱤᱫᱴᱟᱝ ᱵᱚᱱ ᱧᱮᱞᱟ ᱦᱟᱥᱟ ᱟᱨ ᱦᱚᱭ᱾ ᱱᱚᱰᱮ ᱢᱤᱫᱴᱟᱝ ᱟᱵᱚ ᱵᱚᱱ ᱧᱮᱞᱟ ᱦᱟᱥᱟ ᱟᱨ ᱦᱚᱭ᱾ ᱦᱟᱥᱟ, ᱦᱟᱥᱟ ᱟᱨ ᱢᱤᱫᱴᱟᱝ ᱦᱩᱭᱩᱜ ᱠᱟᱱᱟ ᱦᱚᱭ᱾ ᱱᱚᱰᱮ ᱪᱮᱫ ᱵᱚᱱ ᱧᱮᱞᱟ? ᱱᱩᱠᱤᱱ ᱪᱤᱞᱤ ᱠᱟᱱᱟ ᱠᱤᱱ? ᱦᱟᱥᱟ ᱟᱨ ᱦᱚᱭ ᱡᱤᱵᱚᱱ ᱵᱟᱭ ᱛᱟᱦᱮᱱᱟ᱾ ᱛᱚᱵᱮ ᱦᱟᱥᱟ ᱟᱨ ᱦᱚᱭ ᱫᱚ ᱧᱩᱱᱩᱢ ᱯᱟᱹᱨᱤᱥ᱾ ᱱᱚᱣᱟ ᱦᱟᱥᱟ ᱟᱨ ᱦᱚᱭ ᱫᱚ ᱧᱩᱱᱩᱢ ᱯᱟᱹᱨᱤᱥ ᱠᱟᱱ ᱨᱮᱦᱚᱸ, ᱦᱚᱲᱢᱚ ᱟᱨ ᱡᱤᱵᱚᱱ, ᱦᱚᱲᱢᱚ ᱟᱨ ᱡᱤᱵᱚᱱ, ᱦᱚᱲᱢᱚ ᱟᱨ ᱡᱤᱵᱚᱱ, ᱦᱚᱲᱢᱚ ᱟᱨ ᱡᱤᱵᱚᱱ, ᱦᱚᱲᱢᱚ ᱟᱨ ᱡᱤᱵᱚᱱ ᱨᱮᱭᱟᱜ ᱜᱩᱱ ᱛᱮᱫ ᱠᱤᱱ ᱞᱟᱹᱭ ᱮᱫᱟ᱾ ᱚᱱᱠᱟᱛᱮ ᱜᱩᱱᱩᱱ ᱯᱟᱹᱨᱤᱥ ᱞᱮᱠᱟ ᱠᱤᱱ ᱛᱤᱸᱜᱩ ᱟᱠᱟᱱᱟ᱾ ᱤᱱᱟᱹ ᱛᱟᱭᱚᱢ ᱵᱚᱱ ᱧᱮᱞᱟ, ᱟᱨ ᱚᱠᱚᱭ ᱠᱚ ᱧᱮᱞ ᱯᱮ, ᱟᱹᱰᱤ ᱤᱢᱯᱚᱨᱴᱮᱱᱴ ᱡᱤᱱᱤᱥ ᱠᱟᱱᱟ ᱱᱚᱣᱟ ᱠᱚ ᱫᱚ, ᱱᱚᱣᱟ ᱨᱟᱹᱥᱠᱟᱹ ᱡᱚᱝ ᱡᱤᱱᱤᱥ ᱫᱚ ᱵᱟᱝ ᱠᱟᱱᱟ, ᱥᱮ ᱥᱮᱪᱮᱫᱚᱜ ᱞᱮᱠᱟᱱ ᱡᱤᱱᱤᱥ ᱠᱟᱱᱟ, ᱛᱚᱵᱮ ᱱᱚᱣᱟ ᱫᱚ ᱨᱟᱹᱥᱠᱟᱹ ᱫᱚ ᱱᱟᱦᱟᱜ ᱵᱟᱝ ᱠᱟᱱᱟ᱾ ᱟᱯᱮ ᱵᱤᱱᱤᱰ ᱨᱮ ᱱᱚᱣᱟ ᱨᱮ ᱵᱷᱟᱜᱽ ᱯᱮ ᱦᱟᱛᱟᱣ ᱫᱟᱲᱮᱭᱟᱜᱼᱟ ᱯᱮ, ᱚᱞ ᱫᱟᱲᱮᱭᱟᱜᱼᱟ ᱯᱮ᱾ ᱟᱨ ᱛᱚᱱᱚᱞ ᱠᱷᱚᱱ ᱠᱟᱱᱣᱟ, ᱱᱤᱛᱚᱜ ᱟᱵᱚ ᱧᱮᱞᱟ ᱛᱚᱱᱚᱞ ᱠᱷᱚᱱ ᱠᱟᱱᱣᱟ, ᱢᱟᱱᱮ ᱛᱚᱱᱚᱞ ᱯᱟᱹᱨᱤᱥ ᱟᱹᱲᱟᱹ ᱠᱷᱚᱱᱟᱜ ᱠᱟᱱᱣᱟ ᱯᱟᱹᱨᱤᱥ ᱟᱹᱲᱟᱹ ᱞᱮᱠᱟᱛᱮ ᱡᱟᱦᱟᱸᱭ ᱠᱟᱹᱢᱤ ᱠᱟᱱᱟ ᱚᱠᱟ ᱞᱮᱠᱟ, ᱚᱱᱟ ᱵᱚᱱ ᱧᱮᱞᱟ᱾ ᱱᱚᱰᱮ ᱟᱵᱚ ᱢᱤᱫᱴᱟᱝ ᱵᱚᱱ ᱧᱮᱞᱟ, ᱫᱮᱞᱟ ᱞᱚᱜᱚᱱᱚᱜ ᱢᱮ᱾ ᱱᱚᱰᱮ ᱫᱚ ᱞᱚᱜᱚᱱ ᱫᱚ ᱛᱚᱱᱚᱞ ᱠᱟᱱᱟ, ᱛᱚᱱᱚᱞ ᱯᱟᱹᱨᱤᱥ ᱟᱹᱲᱟᱹ ᱨᱮᱱᱟᱜ ᱠᱟᱱᱟ ᱨᱮᱦᱚᱸ ᱜᱮ ᱩᱱᱤ ᱫᱚ ᱱᱚᱰᱮ ᱪᱮᱫ ᱞᱮᱠᱟᱭ ᱠᱟᱹᱢᱤ ᱠᱟᱱᱟ? ᱠᱟᱱᱣᱟ ᱞᱮᱠᱟᱭ ᱠᱟᱹᱢᱤ ᱠᱟᱱᱟ᱾ ᱱᱚᱰᱮ ᱟᱵᱚ ᱩᱱᱤ ᱫᱚ ᱞᱚᱜᱚᱱ, ᱩᱱᱤ ᱛᱚᱱᱚᱞ ᱯᱟᱹᱨᱤᱥ ᱠᱟᱱ ᱨᱮᱦᱚᱸ ᱩᱱᱤ ᱫᱚ ᱱᱟᱦᱟᱜ ᱠᱟᱱᱣᱟ ᱞᱮᱠᱟᱭ ᱠᱟᱹᱢᱤ ᱠᱟᱱᱟ, ᱚᱱᱟᱛᱮ ᱱᱚᱰᱮ ᱛᱚᱱᱚᱞ ᱠᱷᱚᱱ ᱠᱟᱱᱣᱟ ᱦᱩᱭ ᱠᱟᱱᱟ᱾ ᱵᱩᱡᱷᱟᱹᱣ ᱠᱮᱫ ᱛᱟᱵᱚᱱᱟ ᱯᱮ? ᱧᱮᱞ ᱯᱮ, ᱤᱱᱟᱹ ᱛᱟᱭᱚᱢ ᱟᱨ ᱢᱤᱫᱴᱟᱝ ᱵᱚᱱ ᱧᱮᱞᱟ᱾ ᱛᱚᱱᱚᱞ ᱠᱷᱚᱱ ᱠᱟᱱᱣᱟ ᱪᱟᱵᱟᱭᱮᱱ, ᱪᱟᱞᱟᱣᱮᱱ ᱛᱟᱵᱚᱱᱟ, ᱤᱱᱟᱹ ᱯᱚᱨᱮ ᱛᱚᱱᱚᱞ ᱠᱷᱚᱱ ᱜᱩᱱᱩᱱ, ᱛᱚᱱᱚᱞ ᱠᱷᱚᱱ ᱜᱩᱱᱩᱱ, ᱛᱚᱱᱚᱞ ᱯᱟᱹᱨᱤᱥ ᱟᱹᱲᱟᱹ ᱠᱷᱚᱱ ᱜᱩᱱᱩᱱ ᱯᱟᱹᱨᱤᱥ ᱟᱹᱲᱟᱹ ᱪᱮᱫ ᱞᱮᱠᱟᱛᱮ ᱦᱩᱭᱩᱜ ᱠᱟᱱᱟ, ᱚᱱᱟ ᱧᱮᱞ ᱛᱟᱵᱚᱱ ᱯᱮ᱾ ᱛᱚ ᱱᱚᱰᱮ ᱟᱵᱚ ᱵᱚ ᱧᱮᱞᱟ, ᱦᱤᱸᱥᱤᱫ ᱦᱤᱸᱥᱤᱫ ᱦᱚᱭ ᱟᱹᱰᱤ ᱥᱟᱦᱟᱲᱟ᱾ ᱦᱤᱸᱥᱤᱫ ᱦᱤᱸᱥᱤᱫ ᱦᱚᱭ ᱟᱹᱰᱤ ᱥᱟᱦᱟᱲᱟ᱾ ᱱᱚᱰᱮ ᱧᱮᱞ ᱛᱟᱵᱚᱱ ᱯᱮ, ᱛᱚᱱᱚᱞ ᱟᱨ ᱜᱩᱱᱩᱱ ᱚᱠᱟ ᱠᱟᱱᱟ ᱱᱟᱦᱟᱜ᱾ ᱦᱤᱸᱥᱤᱫ ᱦᱤᱸᱥᱤᱫ ᱦᱚᱭ ᱟᱹᱰᱤ ᱥᱟᱦᱟᱲᱟ᱾ ᱱᱚᱰᱮ ᱦᱤᱸᱥᱤᱫ ᱦᱤᱸᱥᱤᱫ ᱫᱚ ᱛᱚᱱᱚᱞ ᱯᱟᱹᱨᱤᱥ ᱨᱮᱭᱟᱜ ᱠᱟᱱᱟ᱾ ᱟᱵᱚ ᱱᱚᱰᱮ ᱵᱚᱱ ᱧᱮᱞᱟ ᱦᱤᱸᱥᱤᱫ ᱦᱤᱸᱥᱤᱫ, ᱱᱚᱣᱟ ᱫᱚ ᱱᱟᱦᱟᱜ ᱟᱵᱚ ᱛᱚᱱᱚᱞ ᱯᱟᱹᱨᱤᱥ ᱨᱮᱱᱟᱜ ᱠᱟᱱᱟ᱾ ᱦᱤᱸᱥᱤᱫ ᱦᱤᱸᱥᱤᱫ ᱦᱚᱭ ᱫᱚ ᱛᱚᱱᱚᱞ ᱯᱟᱹᱨᱤᱥ ᱨᱮᱭᱟᱜ ᱠᱟᱱ ᱨᱮᱦᱚᱸ, ᱦᱚᱭ ᱨᱮᱭᱟᱜ ᱜᱩᱱ ᱮ ᱞᱟᱹᱭ ᱮᱫᱟ᱾ ᱟᱵᱚ ᱪᱮᱫ ᱨᱮᱭᱟᱜ ᱜᱩᱱ ᱮ ᱞᱟᱹᱭ ᱮᱫᱟ? ᱦᱚᱭ ᱨᱮᱭᱟᱜ᱾ ᱦᱚᱭ ᱨᱮᱭᱟᱜ ᱜᱩᱱᱮ ᱞᱟᱹᱭᱮᱫ ᱠᱷᱟᱹᱛᱤᱨ ᱛᱮ ᱩᱱᱤ ᱫᱚ ᱱᱟᱦᱟᱜ ᱟᱵᱚ ᱪᱤᱞᱤ ᱵᱚᱱ ᱢᱮᱛᱟᱭ ᱠᱟᱱᱟ? ᱜᱩᱱᱩᱱ ᱱᱟᱦᱟᱜ, ᱚᱱᱟ ᱛᱚᱱᱚᱞ ᱠᱷᱚᱱ ᱜᱩᱱᱩᱱ ᱯᱟᱹᱨᱤᱥ ᱨᱮᱭᱟᱜ ᱠᱟᱹᱢᱤ ᱠᱟᱹᱢᱤ ᱠᱟᱱᱟ᱾ ᱚᱱᱟᱛᱮ ᱚᱱᱟ ᱫᱚ ᱚᱱᱠᱟ ᱠᱚ ᱢᱮᱱᱟ, ᱛᱚᱱᱚᱞ ᱠᱷᱚᱱ, ᱢᱟᱱᱮ, ᱟᱹᱨᱩᱜ ᱠᱟᱱᱟ, ᱛᱚᱱᱚᱞ ᱠᱷᱚᱱ ᱜᱩᱱᱩᱱ ᱯᱟᱹᱨᱤᱥ ᱛᱮ ᱟᱹᱨᱩᱜ ᱠᱟᱱᱟ᱾ ᱟᱹᱰᱤ ᱥᱟᱦᱟᱱᱟ᱾ ᱚᱱᱠᱟᱛᱮ ᱛᱤᱸᱜᱩᱜ ᱠᱟᱱᱟ᱾ ᱛᱚᱵᱮ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱟᱨᱦᱚᱸ ᱜᱟᱯᱟ ᱱᱚᱝᱠᱟ ᱜᱮ ᱱᱟᱣᱟ ᱱᱟᱣᱟ ᱵᱷᱤᱰᱤᱭᱳ ᱤᱧ, ᱵᱤᱱᱤᱰ ᱨᱮ ᱦᱤᱡᱩᱜ ᱞᱮᱠᱟᱱᱟᱜ ᱵᱷᱤᱰᱤᱭᱳ ᱤᱧ ᱞᱟᱹᱭ, ᱵᱮᱱᱟᱣ ᱛᱟᱵᱚᱱᱟ᱾ ᱛᱚᱵᱮ ᱢᱟ, ᱛᱮᱦᱮᱧ ᱫᱚ ᱤᱱᱟᱹᱜ ᱜᱮ᱾ ᱛᱚᱵᱮ ᱱᱚᱣᱟ ᱫᱚ ᱟᱹᱰᱤ ᱦᱮᱞᱯᱯᱷᱩᱞ ᱵᱷᱤᱰᱤᱭᱳᱧ ᱛᱮᱭᱟᱨᱚᱜ ᱠᱟᱱᱟ᱾ ᱛᱚᱵᱮ ᱟᱯᱮ ᱦᱚᱸ ᱫᱟᱭᱤᱛᱛᱚ ᱠᱟᱛᱮ ᱧᱮᱞ ᱛᱟᱵᱚᱱ ᱯᱮ, ᱟᱯᱮᱭᱟᱜ ᱠᱟᱹᱢᱤ ᱨᱮ ᱞᱟᱜᱟᱜᱼᱟ᱾